ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱟᱥᱤᱫᱟ ᱟᱨ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱜᱟᱛᱮ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱠᱩᱲᱢᱤ ᱟᱹᱫᱤᱵᱟᱹᱥᱤ ᱫᱟᱨᱡᱟ ᱠᱚ ᱧᱟᱢᱟ ᱥᱮ ᱵᱟᱠᱚ ᱧᱟᱢᱟ, ᱩᱱᱠᱩ ᱟᱹᱫᱤᱵᱟᱹᱥᱤ ᱨᱮᱭᱟᱜ ᱫᱟᱨᱡᱟ ᱠᱚ ᱠᱚᱭ ᱫᱟᱲᱮᱭᱟᱜᱼᱟ ᱥᱮ ᱵᱟᱠᱚ ᱠᱚᱭ ᱫᱟᱲᱮᱭᱟᱜᱼᱟ, ᱱᱚᱣᱟ ᱠᱚ ᱵᱟᱠᱷᱨᱟ ᱛᱮ ᱥᱩᱨᱭᱟ ᱥᱤᱝ ᱵᱮᱥᱨᱟ ᱟᱹᱫᱤᱵᱟᱹᱥᱤ ᱠᱚ ᱞᱟᱹᱜᱤᱫ ᱛᱮ ᱪᱮᱫ ᱠᱚᱭ ᱨᱚᱲ ᱟᱠᱟᱫᱟ, ᱩᱱᱤᱭᱟᱜ ᱢᱚᱪᱟ ᱛᱮᱜᱮ ᱵᱚᱱ ᱟᱸᱡᱚᱢᱟ᱾ ᱟᱨ ᱩᱱᱤ ᱫᱚ ᱤᱱᱴᱟᱨᱵᱷᱤᱭᱩᱭ ᱦᱟᱛᱟᱣᱮᱫ ᱛᱟᱭᱟ ᱵᱷᱟᱨᱚᱛ ᱫᱤᱥᱚᱢ ᱭᱩᱴᱩᱵ ᱪᱮᱱᱮᱞ ᱨᱮᱱ ᱳᱱᱟᱨ᱾ ᱟᱫᱚ ᱫᱮᱞᱟ ᱵᱚᱱ ᱩᱱᱤᱭᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ सामाजिक न्याय के तहत, सोशल जस्टिस के तहत सामाजिक समरसता को बिगाड़ रहे हो, सामाजिक समरसता में आप जहर घोल रहे हो, आप नफरत पैदा करते हो, हिंदू मुसलमान को लड़ा रहे हो, वो राजनीति नहीं होना चाहिए। इस क्रिश्चियन के नाम से क्रिश्चियन, नॉन क्रिश्चियन, आदिवासी को लड़ाते हो, माझी महतो को लड़ाते हो, आदिवासी मूलवासी को लड़ाते हो, इसे गर्त में चला गया झारखंड। 25 साल में झारखंड का तस्वीर नहीं बदला। ᱛᱚᱵᱮ ᱜᱟᱛᱮ ᱠᱚ, ᱱᱚᱰᱮ ᱥᱩᱨᱭᱚ ᱥᱤᱝ ᱵᱮᱥᱨᱟ ᱠᱟᱛᱷᱟᱭ ᱨᱚᱲᱮᱫ ᱠᱟᱱᱟ, ᱟᱹᱰᱤ ᱵᱷᱟᱜᱮ ᱵᱷᱟᱜᱮ ᱠᱟᱛᱷᱟ ᱜᱮᱭ ᱨᱚᱲᱮᱫ ᱠᱟᱱᱟ, ᱡᱟᱦᱟᱱ ᱵᱟᱹᱲᱤᱡ ᱠᱟᱛᱷᱟ ᱫᱚ ᱵᱟᱭ ᱨᱚᱲᱮᱫᱼᱟ᱾ ᱪᱮᱫᱟᱜ ᱥᱮ ᱩᱱᱤ ᱫᱚ ᱢᱤᱫᱴᱮᱱ ᱚᱱᱩᱵᱷᱚᱵᱤ ᱮᱰᱩᱠᱮᱴᱮᱰ ᱱᱮᱛᱟ ᱠᱟᱱᱟᱭ᱾ ᱟᱨ ᱱᱩᱭ ᱡᱟᱦᱟᱸᱭ ᱨᱚᱲ ᱮᱫᱟ, ᱩᱱᱤ ᱫᱚ ᱟᱡ ᱯᱟᱹᱦᱞᱤ ᱥᱟᱨᱪ ᱞᱟᱦᱟᱭᱮᱫᱟᱭ, ᱟᱨ ᱥᱟᱨᱪ ᱫᱟᱭ, ᱠᱤᱛᱟᱹᱵ ᱠᱚᱭ ᱯᱟᱲᱦᱟᱣ ᱮᱫᱟ, ᱛᱟᱵ ᱜᱮ ᱡᱟᱦᱟᱱᱟᱜ ᱠᱟᱛᱷᱟ ᱠᱚᱭ ᱨᱚᱲᱟ᱾ ᱟᱫᱚ ᱚᱱᱟ ᱞᱮᱠᱟ ᱜᱮ ᱛᱮᱦᱮᱧ ᱠᱩᱲᱢᱤ ᱟᱹᱫᱤᱵᱟᱹᱥᱤ ᱠᱚ ᱵᱟᱠᱷᱨᱟ ᱛᱮᱦᱚᱸᱭ ᱨᱚᱲ ᱠᱮᱫᱟ ᱡᱮ ᱟᱹᱫᱤᱵᱟᱹᱥᱤ ᱫᱚ ᱟᱹᱫᱤᱵᱟᱹᱥᱤ ᱞᱟᱹᱜᱤᱫ ᱠᱚ ᱡᱟᱦᱟᱸ ᱛᱟᱯᱟᱢ ᱠᱚ ᱢᱮᱱᱫᱟ, ᱚᱱᱟ ᱫᱚ ᱩᱱᱠᱩ ᱠᱚ ᱛᱟᱯᱟᱢ ᱫᱟᱲᱮᱭᱟᱜᱼᱟ᱾ ᱪᱮᱫᱟᱜ ᱥᱮ ᱚᱱᱟ ᱦᱚᱸ ᱥᱚᱝᱵᱤᱫᱷᱟᱱ ᱨᱮ ᱚᱞ ᱢᱮᱱᱟᱜᱼᱟ, ᱡᱟᱦᱟᱸᱭ ᱦᱚᱲ ᱜᱮ ᱟᱡ ᱡᱟᱦᱟᱸᱴᱟᱜ ᱡᱟᱹᱛᱤ ᱫᱷᱚᱨᱚᱢ ᱞᱟᱹᱜᱤᱫ ᱮ, ᱡᱟᱹᱛᱤ ᱞᱟᱹᱜᱤᱫ ᱥᱮ ᱫᱷᱚᱨᱚᱢ ᱞᱟᱹᱜᱤᱫ ᱠᱟᱛᱷᱟᱭ ᱫᱚᱦᱚ ᱫᱟᱲᱮᱭᱟᱜᱼᱟ ᱟᱨ ᱩᱱᱤ ᱚᱱᱟᱭ ᱛᱟᱯᱟᱢ ᱫᱟᱲᱮᱭᱟᱜᱼᱟ᱾ ᱢᱮᱱᱠᱷᱟᱱ ᱟᱭᱢᱟ ᱦᱚᱲ ᱩᱱᱠᱩ ᱟᱠᱚᱴ ᱠᱚ ᱢᱮᱱᱮᱫ ᱠᱟᱱᱟ, ᱢᱮᱱᱠᱷᱟᱱ ᱥᱩᱨᱭᱚ ᱥᱤᱝ ᱵᱮᱥᱨᱟ ᱡᱟᱦᱟᱸᱭ ᱨᱚᱲ ᱠᱮᱫᱟ, ᱩᱱᱤ ᱫᱚ ᱯᱩᱨᱟᱹᱯᱩᱨᱤ ᱠᱩᱲᱢᱤ ᱟᱹᱫᱤᱵᱟᱹᱥᱤ ᱥᱟᱯᱳᱨᱴ ᱨᱮᱜᱮᱭ ᱨᱚᱲ ᱠᱟᱫᱟᱭ᱾ ᱩᱱᱠᱩ ᱫᱚ ᱟᱠᱚᱣᱟᱜ ᱫᱟᱨᱡᱟ ᱞᱟᱹᱜᱤᱫ ᱥᱮ ᱟᱠᱚᱣᱟᱜ ᱡᱟᱦᱟᱸ ᱡᱟᱹᱛᱤ ᱠᱟᱱ ᱛᱟᱠᱚᱣᱟ, ᱚᱱᱟ ᱩᱱᱠᱩ ᱫᱚ ᱚᱱᱟ ᱟᱹᱫᱤᱵᱟᱹᱥᱤ ᱨᱮᱭᱟᱜ ᱡᱟᱦᱟᱸ ᱫᱟᱨᱡᱟ ᱠᱚ ᱧᱟᱢ ᱞᱟᱹᱜᱤᱫ, ᱚᱱᱟ ᱠᱚ ᱟᱠᱚᱣᱟᱜ ᱠᱟᱛᱷᱟ ᱠᱚ ᱫᱚᱦᱚ ᱫᱟᱲᱮᱭᱟᱜᱼᱟ ᱠᱮᱱᱫᱨ ᱨᱮ, ᱨᱟᱡᱽ ᱨᱮ᱾ ᱩᱱᱠᱩ ᱫᱚ ᱟᱹᱫᱤᱵᱟᱹᱥᱤ ᱠᱚ ᱵᱮᱱᱟᱣ ᱦᱚᱸᱠᱚ ᱫᱟᱲᱮᱭᱟᱜᱼᱟ᱾ ᱱᱚᱣᱟ ᱫᱚ ᱟᱹᱫᱤᱵᱟᱹᱥᱤ ᱠᱚ ᱵᱮᱱᱟᱜᱼᱟ ᱥᱮ ᱵᱟᱠᱚ ᱵᱮᱱᱟᱜᱼᱟ, ᱚᱱᱟ ᱫᱚ ᱥᱚᱨᱠᱟᱨᱮ ᱵᱟᱲᱟᱭᱟ᱾ ᱢᱮᱱᱠᱷᱟᱱ ᱩᱱᱠᱩ ᱩᱱᱠᱩ ᱫᱚ ᱪᱮᱫᱟᱜ ᱡᱚᱛᱚ ᱦᱚᱲ ᱜᱮ ᱱᱚᱣᱟ ᱡᱷᱟᱲᱠᱷᱚᱸᱰ ᱨᱮ ᱥᱮ ᱵᱷᱟᱨᱚᱛ ᱫᱤᱥᱚᱢ ᱨᱮ ᱛᱤᱱᱟᱹᱜ ᱦᱚᱲ ᱢᱮᱱᱟᱜ ᱵᱚᱱᱟ ᱥᱮ ᱛᱤᱱᱟᱹᱜ ᱡᱟᱹᱛ ᱢᱮᱱᱟᱜ ᱵᱚᱱᱟ, ᱡᱟᱦᱟᱸᱭ ᱜᱮ ᱟᱡ ᱟᱭᱟᱜ ᱦᱚᱠ ᱚᱫᱷᱤᱠᱟᱨ ᱞᱟᱹᱜᱤᱫ ᱮ ᱞᱟᱹᱲᱦᱟᱹᱭ ᱫᱟᱲᱮᱭᱟᱜᱼᱟ᱾ ᱟᱫᱚ ᱧᱟᱢᱟᱭ ᱥᱮ ᱵᱟᱭ ᱧᱟᱢᱟ, ᱚᱱᱟ ᱫᱚ ᱟᱢ ᱤᱧ ᱫᱚ ᱵᱟᱢ ᱞᱟᱹᱭ ᱫᱟᱲᱮᱭᱟᱜᱼᱟ᱾ ᱟᱫᱚ ᱜᱟᱛᱮ ᱠᱚ, ᱛᱤᱦᱤᱧ ᱱᱩᱭ ᱫᱚ ᱥᱩᱨᱭᱚ ᱥᱤᱝ ᱵᱮᱥᱨᱟᱭ ᱞᱟᱹᱭ ᱠᱮᱫᱟ, ᱟᱹᱰᱤ ᱵᱷᱟᱹᱜᱤ ᱠᱟᱛᱷᱟᱭ ᱞᱟᱹᱭ ᱠᱮᱫᱟ ᱡᱮ ᱱᱤᱛᱚᱜ ᱟᱹᱫᱤᱵᱟᱹᱥᱤ ᱦᱚᱸ ᱫᱷᱚᱨᱚᱢ ᱵᱟᱠᱷᱨᱟ ᱛᱮᱠᱚ ᱞᱟᱹᱲᱦᱟᱹᱭ ᱦᱚᱪᱚᱭᱮᱫ ᱵᱚᱱᱟ, ᱡᱮ ᱤᱥᱟᱹᱭ, ᱵᱤᱫᱤᱱ, ᱟᱭᱢᱟ ᱞᱮᱠᱟᱱᱟᱜ ᱫᱷᱚᱨᱚᱢ ᱵᱟᱠᱷᱨᱟ ᱛᱮ ᱟᱵᱚ ᱠᱚ ᱞᱟᱹᱲᱦᱟᱹᱭ ᱦᱚᱪᱚᱭᱮᱫ ᱵᱚᱱᱟ᱾ ᱟᱫᱚ ᱱᱚᱣᱟ ᱫᱚ ᱵᱷᱟᱹᱜᱤ ᱠᱟᱛᱷᱟ ᱠᱟᱱ ᱜᱮᱭᱟ, ᱥᱟᱹᱨᱤᱜᱮ ᱱᱚᱝᱠᱟ ᱜᱮ ᱦᱩᱭᱩᱜ ᱠᱟᱱᱟ᱾ ᱟᱵᱚ ᱤᱥᱟᱹᱭ ᱦᱚᱲ, ᱵᱤᱫᱤᱱ ᱦᱚᱲ ᱵᱟᱠᱷᱨᱟ ᱛᱮᱠᱚ ᱞᱟᱹᱲᱦᱟᱹᱭ ᱛᱟᱯᱟᱢ ᱦᱚᱪᱚᱭᱮᱫ ᱵᱚᱱᱟ, ᱟᱨ ᱟᱵᱚᱣᱟᱜ ᱡᱟᱦᱟᱸ ᱮᱠᱛᱟ ᱠᱟᱱᱟ, ᱡᱟᱦᱟᱸ ᱡᱩᱢᱤᱫ ᱠᱟᱱᱟ, ᱱᱚᱣᱟ ᱠᱚ ᱵᱷᱟᱸᱜᱚᱲᱮᱫ ᱠᱟᱱ ᱛᱟᱵᱚᱱᱟ᱾ ᱟᱫᱚ ᱱᱚᱣᱟ ᱠᱚ ᱠᱟᱛᱷᱟ ᱜᱮ ᱟᱹᱰᱤ ᱢᱚᱡᱽ ᱛᱮ ᱟᱸᱡᱚᱢ ᱠᱟᱛᱮ ᱵᱩᱡᱷᱟᱹᱣ ᱦᱩᱭᱩᱜᱼᱟ᱾ ᱛᱤᱦᱤᱧ ᱟᱵᱚ ᱱᱚᱣᱟ ᱡᱷᱟᱲᱠᱷᱚᱸᱰ ᱫᱤᱥᱚᱢ ᱨᱮ ᱥᱮ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱠᱚ ᱢᱮᱱᱟᱜ ᱵᱚᱱᱟ, ᱥᱟᱱᱛᱟᱞ ᱠᱚ ᱢᱮᱱᱟᱜ ᱵᱚᱱᱟ, ᱵᱤᱥᱮᱥ ᱠᱟᱛᱮ ᱟᱵᱚ ᱫᱷᱚᱨᱚᱢ ᱵᱟᱠᱷᱨᱟ ᱛᱮᱠᱚ ᱞᱟᱹᱲᱦᱟᱹᱭ ᱦᱚᱪᱚᱭᱮᱫ ᱵᱚᱱᱟ, ᱫᱷᱚᱨᱚᱢ ᱵᱟᱠᱷᱨᱟ ᱛᱮᱠᱚ ᱛᱟᱯᱟᱢ ᱦᱚᱪᱚᱭᱮᱫ ᱵᱚᱱᱟ, ᱚᱱᱟ ᱦᱚᱸ ᱵᱤᱥᱮᱥ ᱠᱟᱛᱮ ᱫᱚ ᱠᱨᱤᱥᱪᱟᱱ ᱫᱷᱚᱨᱚᱢ᱾ ᱠᱨᱤᱥᱪᱟᱱ ᱫᱷᱚᱨᱚᱢ ᱵᱚᱞᱮ ᱪᱮᱫᱟᱜ ᱦᱚᱲ ᱠᱚᱠᱚ ᱢᱟᱱᱟᱣᱮᱫ ᱠᱟᱱᱟ, ᱱᱚᱣᱟ ᱵᱟᱠᱷᱨᱟ ᱛᱮᱠᱚ ᱯᱩᱨᱟᱹ ᱠᱚ ᱦᱚᱲ ᱠᱚ ᱯᱩᱨᱟᱹ ᱠᱚ ᱞᱟᱜᱟᱣ ᱠᱟᱱᱟ ᱟᱨ ᱠᱚ ᱛᱟᱯᱟᱢ ᱡᱷᱟᱜᱽᱲᱟ ᱦᱚᱪᱚᱭᱮᱫ ᱵᱚᱱᱟ ᱥᱟᱹᱨᱤᱜᱮ᱾ ᱢᱮᱱᱠᱷᱟᱱ ᱱᱚᱣᱟ ᱠᱟᱛᱷᱟ ᱚᱠᱚᱭ ᱜᱮ ᱵᱟᱝ ᱠᱚ ᱵᱩᱡᱽ ᱮᱫᱟ ᱟᱨ ᱵᱟᱠᱚ ᱢᱮᱫ ᱞᱩᱛᱩᱨᱚᱜ ᱠᱟᱱᱟ᱾ ᱫᱷᱚᱨᱚᱢ ᱪᱮᱫ ᱠᱟᱱᱟ, ᱡᱟᱹᱛᱤ ᱪᱮᱫ ᱠᱟᱱᱟ, ᱥᱚᱢᱟᱡᱽ ᱪᱮᱫ ᱠᱟᱱᱟ, ᱱᱚᱣᱟ ᱠᱚ ᱵᱟᱠᱷᱨᱟ ᱛᱮ ᱚᱠᱚᱭ ᱦᱚᱸ ᱵᱟᱠᱚ ᱦᱩᱫᱤᱥ ᱜᱟᱱᱰᱚᱱ ᱮᱫᱟ ᱟᱨ ᱥᱤᱫᱷᱟᱹ ᱛᱟᱯᱟᱢ ᱨᱮᱭᱟᱜ ᱜᱮᱠᱚ ᱠᱟᱛᱷᱟᱭᱮᱫ ᱠᱟᱱᱟ᱾ ᱟᱫᱚ ᱛᱤᱦᱤᱧ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱥᱟᱹᱨᱤ ᱥᱟᱹᱨᱤ ᱜᱮ ᱥᱤᱠᱪᱷᱟ ᱦᱮᱡ ᱟᱠᱟᱱᱟ ᱟᱹᱫᱤᱵᱟᱹᱥᱤ ᱥᱮ ᱥᱟᱱᱛᱟᱞ ᱠᱚ ᱩᱯᱚᱨ ᱛᱮ, ᱛᱚ ᱠᱨᱤᱥᱪᱟᱱ ᱫᱣᱟᱨᱟ ᱜᱮ ᱦᱮᱡ ᱟᱠᱟᱱᱟ᱾ ᱟᱨ ᱱᱤᱛᱚᱜ ᱩᱱᱠᱩ ᱠᱨᱤᱥᱪᱟᱱ ᱡᱟᱦᱟᱸᱭ ᱫᱚ ᱱᱚᱣᱟ ᱵᱷᱟᱨᱚᱛ ᱫᱤᱥᱚᱢ ᱨᱮ ᱯᱩᱨᱟᱹᱯᱩᱨᱤ ᱠᱚ ᱥᱟᱱᱛᱟᱣᱮᱫ ᱠᱚᱣᱟ ᱟᱨ ᱠᱚ ᱥᱟᱛᱟᱣᱮᱫ ᱠᱚᱣᱟ, ᱵᱟᱝᱢᱟ ᱫᱷᱚᱨᱚᱢ ᱯᱚᱨᱤᱵᱚᱨᱛᱚᱱ ᱦᱚᱪᱚᱭᱮᱫ ᱠᱚᱣᱟ ᱠᱚ ᱡᱳᱨ ᱢᱚᱴ ᱠᱟᱛᱮ᱾ ᱟᱫᱚ ᱱᱚᱝᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱠᱤᱥᱤ ᱦᱚᱲ ᱜᱮ ᱡᱳᱨ ᱢᱚᱴ ᱛᱮ ᱫᱷᱚᱨᱚᱢ ᱵᱟᱢ ᱵᱚᱫᱚᱞ ᱦᱚᱪᱚᱭᱮᱭᱟ ᱟᱨ ᱵᱟᱢ ᱩᱱᱤᱭᱮᱢ ᱡᱳᱨ ᱡᱚᱵᱚᱨ ᱫᱟᱲᱮᱭᱟᱭᱟ ᱡᱮ ᱟᱢ ᱱᱚᱣᱟ ᱫᱷᱚᱨᱚᱢ ᱜᱮ ᱢᱟᱱᱟᱣ ᱢᱮ, ᱟᱢ ᱱᱩᱱᱟᱹᱜ ᱴᱟᱠᱟ ᱯᱚᱭᱥᱟᱧ ᱮᱢᱟᱢ ᱠᱟᱱᱟ, ᱚᱱᱟ ᱫᱚ ᱥᱚᱝᱵᱤᱫᱷᱟᱱ ᱠᱮ ᱠᱷᱤᱞᱟᱯ ᱠᱟᱱᱟ᱾ ᱟᱨ ᱟᱵᱚ ᱵᱚᱱ ᱧᱮᱞᱮᱫ ᱠᱟᱱ ᱜᱮᱭᱟ ᱴᱟᱠᱟ ᱯᱚᱭᱥᱟ ᱚᱠᱟ ᱠᱚ ᱠᱷᱚᱡ, ᱡᱟᱭᱜᱟ ᱠᱷᱚᱡ ᱛᱤᱱᱟᱹᱜ ᱦᱤᱡᱩᱜ ᱠᱟᱱᱟ ᱢᱮᱱᱛᱮ᱾ ᱟᱫᱚ ᱜᱟᱛᱮ ᱠᱚ, ᱫᱮᱞᱟ ᱵᱚᱱ ᱞᱟᱦᱟ ᱥᱮᱫ ᱵᱷᱤᱰᱤᱭᱳ ᱵᱚᱱ ᱧᱮᱞᱟ᱾ ᱟᱨ ᱟᱵᱚ ᱵᱷᱤᱰᱤᱭᱳ ᱠᱚ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣᱟ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱮᱱᱛᱮ ᱛᱤᱦᱤᱧ ᱫᱚ ᱥᱩᱨᱭᱚ ᱥᱤᱝ ᱵᱮᱥᱨᱟ ᱟᱵᱚᱣᱟᱜ ᱵᱷᱤᱰᱤᱭᱳ ᱨᱤᱧ ᱟᱹᱜᱩ ᱟᱠᱟᱫᱮᱭᱟ, ᱵᱷᱤᱰᱤᱭᱳ ᱛᱟᱞᱟᱛᱤᱧ ᱟᱹᱜᱩ ᱟᱠᱟᱫᱮᱭᱟ᱾ ᱩᱱᱤ ᱪᱮᱫ ᱮ ᱢᱮᱱᱮᱫ ᱛᱟᱵᱚᱱᱟ, ᱟᱹᱰᱤ ᱫᱷᱮᱭᱟᱱ ᱛᱮ ᱟᱸᱡᱚᱢ ᱛᱟᱵᱚᱱ ᱯᱮ᱾ ᱟᱨ ᱱᱚᱝᱠᱟᱛᱮ ᱟᱵᱚᱣᱟᱜ ᱥᱚᱢᱟᱡᱽ, ᱟᱵᱚᱣᱟᱜ ᱫᱷᱚᱨᱚᱢ ᱥᱟᱱᱟᱢ ᱵᱚᱱ ᱨᱩᱠᱷᱤᱭᱟᱹ ᱫᱟᱲᱮᱭᱟᱜ ᱢᱟ᱾ ᱟᱫᱚ ᱜᱟᱛᱮ ᱠᱚ, ᱛᱮᱦᱮᱧ ᱥᱚᱢᱟᱡᱽ ᱥᱮ ᱫᱷᱚᱨᱚᱢ ᱵᱟᱠᱷᱨᱟ ᱟᱹᱰᱤ ᱟᱸᱴ ᱞᱟᱹᱲᱦᱟᱹᱭ ᱦᱩᱭᱩᱜ ᱠᱟᱱᱟ ᱜᱚᱴᱟ ᱫᱩᱱᱤᱭᱟᱹ ᱜᱮ᱾ ᱟᱵᱚ ᱵᱷᱟᱨᱚᱛ ᱫᱤᱥᱚᱢ ᱨᱮᱫᱚ ᱵᱟᱝᱟ, ᱜᱚᱴᱟ ᱣᱟᱨᱞᱰ ᱨᱮ, ᱜᱚᱴᱟ ᱵᱤᱥᱥᱚ ᱨᱮ ᱱᱚᱣᱟ ᱵᱟᱠᱷᱨᱟ ᱛᱮ ᱛᱟᱯᱟᱢ ᱡᱷᱟᱜᱽᱲᱟ ᱦᱩᱭᱩᱜ ᱠᱟᱱᱟ᱾ ᱢᱮᱱᱠᱷᱟᱱ ᱛᱟᱯᱟᱢ ᱡᱷᱟᱜᱽᱲᱟ ᱠᱟᱛᱮ ᱫᱚ ᱪᱮᱫ ᱦᱚᱸ ᱵᱟᱹᱱᱩᱜᱼᱟ, ᱪᱮᱫ ᱦᱚᱸ ᱵᱟᱵᱚᱱ ᱧᱟᱢᱟ᱾ ᱢᱮᱱᱠᱷᱟᱱ ᱮᱱᱛᱮᱦᱚᱸ ᱟᱵᱚ ᱢᱟᱱᱣᱟ ᱡᱟᱹᱛ ᱚᱠᱚᱭᱴᱟᱜ ᱪᱚ ᱚᱠᱟᱴᱟᱜ ᱵᱟᱠᱚ ᱵᱩᱡᱽ ᱧᱟᱢ ᱮᱫᱟ, ᱞᱟᱹᱲᱦᱟᱹᱭ ᱛᱟᱯᱟᱢ ᱥᱮᱫ ᱜᱮᱠᱚ ᱠᱩᱨᱩᱢᱩᱴᱩᱭᱮᱫᱟ᱾ ᱡᱮ ᱢᱮᱱᱛᱮ ᱱᱩᱠᱩ ᱤᱥᱟᱹᱭ ᱦᱚᱲ ᱫᱚ ᱵᱤᱫᱮᱥᱤ ᱫᱷᱚᱨᱚᱢ ᱣᱟᱞᱟ ᱠᱟᱱᱟ ᱠᱚ, ᱪᱮᱫ ᱠᱚᱪᱚ ᱟᱭᱢᱟ ᱠᱚ ᱞᱟᱹᱭ ᱛᱟᱦᱮᱱᱟ ᱚᱱᱠᱟ᱾ ᱢᱮᱱᱠᱷᱟᱱ ᱫᱷᱚᱨᱚᱢ ᱫᱚ ᱡᱟᱦᱟᱸᱴᱟᱜ ᱫᱷᱚᱨᱚᱢ ᱠᱟᱱ ᱜᱮ, ᱥᱟᱱᱟᱢ ᱫᱷᱚᱨᱚᱢ ᱨᱮᱜᱮ ᱥᱚᱠᱛᱤ ᱢᱮᱱᱟᱜᱼᱟ᱾ ᱮᱱᱛᱮᱦᱚᱸ ᱚᱱᱟ ᱥᱚᱠᱛᱤ ᱫᱚ ᱛᱟᱵ ᱜᱮᱢ ᱧᱟᱢᱟ ᱡᱟᱵ ᱚᱱᱟ ᱫᱷᱚᱨᱚᱢ ᱨᱮ ᱟᱢ ᱵᱤᱫᱷᱤ ᱟᱛᱮᱢ ᱢᱟᱱᱟᱣᱟ, ᱜᱟᱱᱟᱣᱟᱢ ᱛᱚᱵᱮ ᱜᱮ᱾ ᱟᱫᱚ ᱟᱹᱰᱤᱜᱟᱱ ᱦᱚᱲ ᱟᱭᱢᱟ ᱠᱤᱥᱤᱢ ᱠᱚ ᱨᱚᱲᱮᱫ ᱠᱟᱱᱟ ᱡᱮ ᱠᱩᱲᱢᱤ ᱡᱟᱹᱛ ᱟᱹᱫᱤᱵᱟᱹᱥᱤ ᱵᱟᱠᱚ ᱦᱩᱭ ᱫᱟᱲᱮᱭᱟᱜᱼᱟ ᱥᱮ ᱵᱟᱠᱚ ᱵᱮᱱᱟᱣ ᱫᱟᱲᱮᱭᱟᱜᱼᱟ᱾ ᱢᱮᱱᱠᱷᱟᱱ ᱥᱩᱨᱭᱚ ᱥᱤᱝ ᱵᱮᱥᱨᱟ ᱛᱮᱦᱮᱧᱮ ᱢᱮᱱᱮᱫ ᱛᱟᱵᱚᱱᱟ, ᱟᱢ ᱚᱱᱟ ᱠᱚ ᱵᱟᱠᱷᱨᱟ ᱛᱮ ᱵᱟᱢ ᱨᱤᱯᱳᱨᱴ ᱫᱟᱲᱮᱭᱟᱜᱼᱟ ᱥᱮ ᱵᱟᱢ ᱢᱟᱱᱟ ᱵᱟᱨᱚᱱ ᱫᱟᱲᱮᱭᱟᱜᱼᱟ᱾ ᱱᱚᱣᱟ ᱠᱚᱫᱚ ᱥᱟᱱᱟᱢ ᱥᱚᱨᱠᱟᱨᱟᱜ ᱟᱹᱫᱷᱤᱱ ᱨᱮ ᱢᱮᱱᱟᱜᱼᱟ ᱟᱨ ᱩᱱᱤᱜᱮ ᱫᱷᱚᱨᱚᱢ ᱚᱠᱟᱴᱟᱜ ᱮ ᱢᱟᱱᱭᱟᱛᱟᱭ ᱮᱢᱟᱣᱟᱜᱼᱟ, ᱚᱠᱟᱴᱟᱜ ᱵᱟᱭ ᱮᱢᱟᱣᱟᱜᱼᱟ, ᱚᱱᱟ ᱫᱚ ᱩᱱᱤᱜᱮᱭ ᱵᱟᱲᱟᱭᱟ᱾ ᱟᱫᱚ ᱜᱟᱛᱮ ᱠᱚ, ᱥᱟᱹᱨᱤᱜᱮ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣ ᱮᱱᱟ, ᱥᱩᱨᱭᱚ ᱥᱤᱝ ᱵᱮᱥᱨᱟᱣᱟᱜ ᱠᱟᱛᱷᱟ ᱠᱚᱦᱚᱸ ᱵᱚᱱ ᱟᱸᱡᱚᱢ ᱠᱮᱫᱟ ᱟᱨ ᱟᱵᱚ ᱴᱷᱮᱱ ᱦᱚᱸ ᱛᱤᱱᱟᱹᱜ ᱫᱤᱥᱟᱹ ᱦᱩᱫᱤᱥ ᱢᱮᱱᱟᱜᱼᱟ, ᱚᱱᱟ ᱞᱮᱠᱟᱛᱮ ᱟᱵᱚ ᱵᱚᱱ ᱥᱩᱨᱭᱚ ᱥᱤᱝ ᱵᱮᱥᱨᱟᱣᱟᱜ ᱠᱟᱛᱷᱟ ᱠᱚᱵᱚᱱ ᱟᱸᱡᱚᱢ ᱠᱮᱫᱟ᱾ ᱟᱫᱚ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱜᱟᱞᱢᱟᱨᱟᱜᱼᱟ᱾ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾